ᱥᱮᱱᱴᱨᱟᱞ ᱜᱚᱵᱷᱚᱨᱱᱢᱮᱱᱴᱟᱜ ᱢᱤᱫᱴᱟᱝ ᱩᱞᱞᱟᱥ ᱡᱳᱡᱚᱱᱟ ᱢᱮᱱᱟᱜ ᱟᱠᱟᱫᱼᱟ᱾ ᱱᱚᱣᱟ ᱡᱳᱡᱚᱱᱟᱭ ᱞᱟᱹᱭᱮᱫᱼᱟ ᱫᱚ ᱡᱟᱦᱟᱸ ᱛᱤᱱᱟᱹᱝ ᱜᱮ 15 ᱵᱚᱨᱥᱚ ᱠᱷᱚᱱ ᱪᱮᱛᱟᱱ ᱦᱚᱲ ᱢᱮᱱᱟᱜ ᱟᱠᱟᱫ ᱠᱚᱣᱟ, ᱫᱚᱥᱛᱚᱠᱷᱚᱛ ᱵᱟᱝ ᱠᱚ ᱵᱟᱲᱟᱭ ᱟᱠᱟᱫ ᱦᱚᱲ ᱫᱚᱥᱛᱚᱠᱷᱚᱛ ᱠᱚ ᱪᱮᱫᱚᱜᱼᱟ ᱟᱠᱚᱣᱟᱜ ᱢᱟᱛᱨᱩ ᱵᱷᱟᱥᱟ ᱛᱮ, ᱢᱟᱛᱨᱩ ᱞᱤᱯᱤ ᱛᱮ᱾ ᱢᱮᱱᱫᱚ ᱟᱵᱚ ᱡᱩᱫᱤ ᱥᱟᱱᱛᱟᱲ ᱦᱚᱲ ᱠᱟᱱᱟ ᱵᱚ, ᱮᱱᱠᱷᱟᱱ ᱟᱵᱚ ᱪᱤᱠᱤ ᱛᱮ ᱯᱟᱲᱦᱟᱣ ᱵᱚ ᱪᱮᱫᱚᱜᱼᱟ ᱟᱨ ᱫᱚᱥᱛᱚᱠᱷᱚᱛ ᱵᱚ ᱪᱮᱫᱚᱜᱼᱟ᱾ ᱱᱚᱣᱟ ᱚᱱᱟ ᱡᱳᱡᱚᱱᱟᱭ ᱞᱟᱹᱭᱮᱜᱼᱟ᱾ ᱞᱟᱹᱭᱮᱜᱼᱟᱭ ᱫᱚ ᱟᱝᱜᱩᱴᱷᱟ ᱪᱷᱟᱯ ᱦᱚᱲ ᱠᱚ ᱪᱟᱵᱟᱜ ᱢᱟ, ᱟᱝᱜᱩᱴᱷᱟ ᱪᱷᱟᱯ ᱦᱚᱲ ᱜᱮ ᱟᱞᱚ ᱠᱚ ᱛᱟᱦᱮᱱ ᱢᱟ ᱢᱮᱱᱛᱮ ᱱᱚᱣᱟ ᱡᱳᱡᱚᱱᱟᱭ ᱞᱚᱧᱪ ᱟᱠᱟᱫᱼᱟ ᱥᱮᱱᱴᱨᱟᱞ ᱜᱚᱵᱷᱚᱨᱱᱢᱮᱱᱴ᱾ ᱱᱚᱣᱟ ᱟᱹᱰᱤ ᱟᱭᱢᱟ ᱫᱤᱱ ᱠᱷᱚᱱ ᱜᱮ ᱪᱟᱹᱞᱩᱜ ᱠᱟᱱᱟ, ᱢᱮᱱᱠᱷᱟᱱ ᱟᱵᱚᱨᱮᱱ ᱦᱚᱲ ᱵᱟᱲᱟᱭ ᱜᱮ ᱵᱟᱹᱱᱩᱜ ᱟᱠᱟᱫᱼᱟ᱾ ᱟᱨ ᱵᱟᱲᱟᱭ ᱵᱟᱹᱱᱩᱜ ᱛᱮ ᱱᱚᱣᱟ ᱨᱮᱱᱟᱝ ᱞᱟᱵᱷ ᱵᱟᱝ ᱵᱚ ᱦᱟᱛᱟᱣ ᱫᱟᱲᱮᱭᱟᱜ ᱠᱟᱱᱟ᱾ ᱢᱮᱱᱫᱚ ᱱᱚᱣᱟ ᱩᱞᱞᱟᱥ ᱢᱟᱫᱽᱫᱷᱚᱢ ᱛᱮᱦᱚᱸ ᱟᱵᱚ ᱟᱹᱰᱤᱜᱟᱱ ᱦᱚᱲ ᱡᱟᱦᱟᱸᱭ ᱵᱤᱞᱠᱩᱞ ᱵᱟᱝ ᱠᱚ ᱯᱟᱲᱦᱟᱣ ᱟᱠᱟᱱᱟ, ᱵᱟᱝ ᱠᱚ ᱵᱟᱲᱟᱭ ᱟᱠᱟᱫᱼᱟ, ᱯᱩᱨᱟᱹ ᱟᱝᱜᱩᱴᱷᱟ ᱪᱷᱟᱯ ᱢᱮᱱᱟᱜ ᱠᱚᱣᱟ, ᱱᱩᱠᱩ ᱪᱤᱠᱤ ᱛᱮᱠᱚ ᱪᱮᱫ ᱫᱟᱲᱮᱭᱟᱜᱼᱟ᱾ ᱱᱚᱣᱟ 2024 ᱢᱟᱲᱟᱝ ᱫᱚ ᱚᱯᱷᱞᱟᱭᱤᱱ ᱜᱮ ᱪᱟᱹᱞᱩᱜ ᱠᱟᱱ ᱛᱟᱦᱮᱸᱫ, ᱥᱠᱩᱞ ᱚᱫᱷᱤᱱ ᱨᱮᱜᱮ ᱵᱷᱚᱞᱮᱱᱴᱤᱭᱟᱨ ᱴᱤᱪᱟᱨ ᱠᱚ ᱛᱟᱦᱮᱱ ᱠᱟᱱ ᱛᱟᱦᱮᱸᱫ ᱟᱨ ᱠᱚ ᱯᱟᱲᱦᱟᱣᱮᱫ ᱠᱚ ᱛᱟᱦᱮᱸᱫ᱾ ᱢᱮᱱᱠᱷᱟᱱ ᱱᱤᱛᱚᱝ ᱫᱚᱠᱚ ᱚᱱᱞᱟᱭᱤᱱ ᱟᱠᱟᱫᱼᱟ᱾ ᱚᱱᱞᱟᱭᱤᱱ ᱛᱮ ᱱᱤᱛᱚᱝ ᱫᱚᱭ ᱨᱮᱡᱤᱥᱴᱨᱮᱥᱚᱱ ᱫᱟᱲᱮᱭᱟᱜᱼᱟ, ᱵᱷᱤᱴᱤ ᱦᱚᱸᱭ ᱨᱮᱡᱤᱥᱴᱨᱮᱥᱚᱱᱚᱜᱼᱟ, ᱥᱟᱶᱛᱮ ᱡᱟᱦᱟᱸᱭ ᱯᱟᱲᱦᱟᱜ ᱟᱠᱚ ᱱᱩᱠᱩ ᱦᱚᱸᱠᱚ ᱨᱮᱡᱤᱥᱴᱨᱮᱥᱚᱱᱚᱜᱼᱟ᱾ ᱟᱠᱚ ᱡᱩᱫᱤ ᱚᱸᱰᱮ ᱥᱤᱞᱮᱠᱴ ᱨᱮᱜᱮ ᱚᱠᱟ ᱵᱷᱟᱥᱟ ᱛᱮᱠᱚ ᱯᱟᱲᱦᱟᱜ, ᱟᱠᱚ ᱡᱩᱫᱤ ᱥᱟᱱᱛᱟᱲᱤ ᱠᱚ ᱥᱤᱞᱮᱠᱴᱟ ᱡᱟᱦᱟᱸ ᱛᱤᱨᱮ ᱨᱮᱡᱤᱥᱴᱨᱮᱥᱚᱱ ᱜᱷᱟᱹᱲᱤᱡ, ᱤᱱ ᱜᱷᱟᱹᱲᱤᱡ ᱡᱩᱫᱤ ᱥᱟᱱᱛᱟᱲᱤ ᱛᱮ ᱟᱞᱮ ᱞᱮ ᱯᱟᱲᱦᱟᱜ ᱢᱮᱱᱛᱮ ᱠᱚ ᱥᱤᱞᱮᱠᱴ ᱠᱮᱜᱼᱟ, ᱮᱱᱠᱷᱟᱱ ᱫᱚ ᱟᱠᱚ ᱵᱟᱫᱽᱫᱷᱚ ᱟᱠᱚ ᱫᱚ ᱢᱤᱫᱴᱟᱝ ᱥᱟᱱᱛᱟᱲᱤ ᱵᱷᱤᱴᱤ ᱢᱮᱱᱫᱚ ᱵᱷᱚᱞᱮᱱᱴᱤᱭᱟᱨ ᱴᱤᱪᱟᱨ ᱠᱚ ᱱᱤᱡᱩᱠᱛᱤᱭᱮᱭᱟ᱾ ᱪᱮ ᱩᱱᱤ ᱵᱷᱚᱞᱮᱱᱴᱤᱭᱟᱨ ᱴᱤᱪᱟᱨ ᱦᱚᱸ ᱚᱸᱰᱮ ᱨᱮᱡᱤᱥᱴᱨᱮᱥᱚᱱᱚᱜᱼᱟᱭ ᱥᱟᱱᱛᱟᱲᱤ ᱯᱟᱲᱦᱟᱣ ᱠᱚᱣᱟᱭ ᱢᱮᱱᱛᱮ᱾ ᱱᱚᱣᱟ ᱡᱮᱛᱮ ᱥᱠᱩᱞ ᱨᱤᱱ ᱢᱮᱱᱫᱚ ᱯᱨᱟᱭᱢᱟᱨᱤ ᱥᱠᱩᱞ ᱨᱤᱱ ᱦᱮᱰᱢᱟᱥᱴᱚᱨᱟᱜ ᱚᱫᱷᱤᱱ ᱨᱮ ᱦᱩᱭᱩᱜᱼᱟ᱾ ᱦᱮᱰᱢᱟᱥᱴᱚᱨᱟᱜ ᱚᱫᱷᱤᱱ ᱨᱮᱜᱮ ᱱᱩᱭ ᱵᱷᱚᱞᱮᱱᱴᱤᱭᱟᱨ ᱴᱤᱪᱟᱨᱮ ᱛᱟᱦᱮᱱᱟ ᱟᱨ ᱯᱟᱲᱦᱟᱣ ᱠᱚᱣᱟᱭ᱾ ᱢᱤᱱᱤᱢᱟᱢ 10 ᱡᱚᱱ ᱟᱡ ᱨᱤᱱ ᱯᱟᱲᱦᱟᱣ ᱦᱚᱲ ᱠᱚ ᱦᱩᱭᱮᱱ ᱠᱷᱟᱱ ᱟᱡ ᱮ ᱯᱟᱲᱦᱟᱣ ᱫᱟᱲᱮᱭᱟᱠᱚᱣᱟ, ᱟᱡ ᱞᱟᱹᱜᱤᱫ ᱵᱚᱦᱤ ᱦᱚᱸ ᱦᱤᱡᱩᱜᱼᱟ, ᱡᱮᱛᱮᱭᱟᱜ ᱦᱤᱡᱩᱜᱼᱟ᱾ ᱱᱤᱛᱚᱝ ᱚᱱᱞᱟᱭᱤᱱ ᱛᱮᱦᱚᱸ ᱵᱚᱦᱤ ᱠᱚ ᱦᱤᱡᱩᱜ ᱠᱟᱱᱟ, ᱢᱮᱱᱠᱷᱟᱱ ᱟᱵᱚ ᱥᱟᱱᱛᱟᱲ ᱦᱚᱲ ᱱᱚᱣᱟ ᱨᱮᱱᱟᱝ ᱵᱤᱞᱠᱩᱞ ᱵᱟᱲᱟᱭ ᱜᱮ ᱵᱟᱝ᱾ ᱫᱤᱱ ᱠᱟᱞᱚᱢ ᱠᱚᱨᱮ ᱠᱷᱚᱱ ᱟᱵᱚ ᱢᱚᱭᱩᱨᱵᱷᱚᱸᱡᱽ ᱠᱮᱣᱚᱱᱡᱷᱚᱨ ᱠᱚᱨᱮ ᱵᱟᱝ ᱫᱚ ᱪᱟᱞᱟᱜ ᱠᱟᱱᱟ, ᱫᱤᱱ ᱠᱟᱞᱚᱢ ᱠᱚᱨᱮ ᱠᱷᱚᱱ᱾ ᱟᱨ ᱱᱚᱣᱟ ᱡᱳᱡᱚᱱᱟ ᱠᱚ ᱞᱟᱹᱜᱩ ᱟᱠᱟᱫ ᱟᱹᱰᱤ ᱟᱭᱢᱟ ᱫᱤᱱ ᱨᱮ᱾ ᱫᱤᱱ ᱠᱟᱞᱚᱢ ᱠᱷᱚᱱ ᱟᱵᱚ ᱮᱨᱤᱭᱟ ᱨᱮ ᱪᱟᱹᱞᱩᱜ ᱠᱟᱱᱟ, ᱢᱮᱱᱠᱷᱟᱱ ᱟᱵᱚᱨᱤᱱ ᱦᱚᱲ ᱵᱟᱲᱟᱭ ᱜᱮ ᱵᱟᱹᱱᱩᱜ ᱟᱠᱟᱫᱼᱟ᱾ ᱵᱟᱲᱟᱭ ᱵᱟᱝ ᱵᱟᱲᱟᱭ ᱛᱮᱜᱮ ᱟᱵᱚ ᱚᱱᱟᱨᱮ ᱨᱮᱡᱤᱥᱴᱨᱮᱥᱚᱱ ᱦᱚᱸ ᱵᱟᱝ ᱵᱚ ᱨᱮᱡᱤᱥᱴᱨᱮᱥᱚᱱ ᱟᱠᱟᱫᱼᱟ᱾ ᱫᱚ ᱟᱞᱮ ᱞᱮ ᱯᱟᱲᱦᱟᱣᱜᱼᱟ, ᱪᱮᱫᱚᱜ ᱟᱞᱮ, ᱫᱚᱥᱛᱚᱠᱚᱛ ᱨᱮᱦᱚᱸ ᱞᱮ ᱪᱮᱫᱚᱜᱼᱟ᱾ ᱚᱱᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱩᱞᱞᱟᱥ ᱨᱮᱱᱟᱝ ᱯᱷᱟᱭᱫᱟ ᱵᱚ ᱤᱫᱤ ᱢᱟ᱾ ᱥᱠᱩᱞ ᱦᱮᱰᱢᱟᱥᱴᱚᱨ ᱥᱟᱞᱟᱜ ᱦᱚᱸᱵᱚ ᱡᱳᱜᱟᱡᱳᱜᱽ ᱢᱟ᱾ ᱡᱟᱦᱟᱸᱭ ᱠᱚ ᱵᱷᱚᱞᱮᱱᱴᱤᱭᱟᱨ ᱴᱤᱪᱟᱨᱚᱜ ᱥᱟᱱᱟᱭᱮᱫ ᱠᱚᱣᱟ, ᱱᱩᱠᱩ ᱥᱠᱩᱞ ᱦᱮᱰᱢᱟᱥᱴᱚᱨ ᱥᱟᱞᱟᱜ ᱠᱚ ᱡᱳᱜᱟᱡᱳᱜᱽ ᱢᱟ᱾ ᱱᱤᱛᱚᱝ ᱢᱟ ᱡᱮᱛᱮ ᱚᱱᱞᱟᱭᱤᱱ ᱨᱮᱱᱟᱜ ᱩᱞᱞᱟᱥ ᱨᱮᱱᱟᱝ ᱢᱤᱫᱴᱟᱝ ᱯᱳᱨᱴᱟᱞ ᱢᱮᱱᱟᱜ ᱟᱠᱟᱫ, ᱚᱱᱟ ᱯᱳᱨᱴᱟᱞ ᱨᱮ ᱥᱮᱱ ᱠᱟᱛᱮᱫ ᱰᱤᱴᱮᱞᱥ ᱯᱮ ᱧᱟᱢ ᱫᱟᱲᱮᱭᱟᱜᱼᱟ᱾ ᱥᱟᱶᱛᱮ ᱢᱤᱫᱴᱟᱝ ᱟᱯᱞᱤᱠᱮᱥᱚᱱ ᱦᱚᱸ ᱢᱮᱱᱟᱜ ᱟᱠᱟᱫ ᱩᱞᱞᱟᱥ ᱢᱮᱱᱛᱮ, ᱚᱸᱰᱮ ᱦᱚᱸ ᱥᱮᱱ ᱠᱟᱛᱮᱫ ᱰᱤᱴᱮᱞᱥ ᱯᱮ ᱧᱟᱢ ᱫᱟᱲᱮᱭᱟᱜᱼᱟ᱾ ᱱᱚᱣᱟ ᱱᱤᱛᱚᱝ ᱠᱚᱱᱴᱤᱱᱤᱭᱩ ᱪᱟᱞᱟᱜᱼᱟ, ᱥᱮᱨᱢᱟ ᱛᱟᱭᱚᱢ ᱥᱮᱨᱢᱟ, ᱢᱤᱫ ᱥᱮᱨᱢᱟ ᱢᱤᱫ ᱥᱮᱨᱢᱟ ᱚᱱᱠᱟ ᱠᱚᱱᱴᱤᱱᱤᱭᱩ ᱪᱟᱞᱟᱜᱼᱟ᱾ ᱚᱱᱟᱛᱮ ᱱᱚᱣᱟ ᱩᱞᱞᱟᱥ ᱢᱟᱫᱽᱫᱷᱚᱢ ᱛᱮᱦᱚᱸ ᱟᱵᱚ ᱟᱹᱰᱤᱜᱟᱱ ᱦᱚᱲ ᱡᱟᱦᱟᱸᱭ ᱠᱚ ᱪᱤᱠᱤ ᱵᱟᱝ ᱵᱚ ᱵᱟᱲᱟᱭ ᱟᱠᱟᱫᱼᱟ, ᱫᱚᱥᱛᱚᱠᱚᱛ ᱵᱤᱞᱠᱩᱞ ᱵᱟᱝ ᱵᱚ ᱵᱟᱲᱟᱭ ᱟᱠᱟᱫᱼᱟ, ᱩᱱᱠᱩ ᱵᱚ ᱪᱮᱫ ᱫᱟᱲᱮᱭᱟᱜᱼᱟ᱾ ᱚᱱᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱫᱚ ᱦᱮᱰᱢᱟᱥᱴᱚᱨ ᱠᱚ ᱥᱟᱞᱟᱜ ᱵᱚ ᱡᱳᱜᱟᱡᱳᱜᱽ ᱢᱟ ᱟᱨ ᱱᱚᱣᱟ ᱩᱞᱞᱟᱥ ᱡᱳᱡᱚᱱᱟ ᱚᱠᱟ ᱞᱮᱠᱟ ᱯᱷᱟᱭᱫᱟ ᱵᱚ ᱤᱫᱤ ᱫᱟᱲᱮᱭᱟᱜᱼᱟ, ᱱᱚᱣᱟ ᱞᱟᱹᱜᱤᱫ ᱵᱚ ᱨᱤᱠᱟᱹᱭ ᱢᱟ᱾